ᱵᱮᱰᱥᱤᱴ ᱪᱷᱟᱲᱟ ᱵᱟᱭ ᱡᱟᱹᱯᱤᱫ ᱫᱟᱲᱮᱭᱟᱜᱼᱟ᱾ ᱟᱨ ᱚᱱᱛᱮ ᱨᱮ ᱧᱮᱞ ᱛᱟᱵᱚᱱ ᱯᱮ, ᱯᱟᱝᱠᱷᱟ ᱠᱚ ᱵᱟᱭ ᱪᱟᱹᱞᱩ ᱠᱟᱭ, ᱛᱚ ᱱᱚᱝᱠᱟ ᱴᱚᱨᱪᱟᱨᱤᱝ ᱠᱟᱱᱟᱭ, ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱴᱚᱨᱪᱟᱨ ᱨᱮ ᱛᱟᱦᱮᱸ ᱦᱩᱭᱩᱜ ᱠᱟᱱᱟ ᱱᱩᱭ ᱥᱟᱞᱟᱜ᱾ ᱮᱥᱤ ᱞᱟᱜᱟ ᱠᱟᱫᱤᱧ᱾ ᱮᱥᱤ? ᱮᱥᱤ᱾ ᱦᱳᱭ, ᱱᱚᱣᱟ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱮᱱ ᱫᱤᱱ ᱨᱮ ᱱᱟᱣᱟ ᱢᱤᱫᱴᱮᱱ ᱵᱷᱤᱰᱤᱭᱳ ᱮᱛᱚᱦᱚᱵ ᱠᱮᱫᱟ ᱞᱤᱧ ᱥᱮᱛᱟᱜ ᱵᱮᱲᱟ ᱠᱷᱚᱱ ᱜᱮ᱾ ᱟᱨ ᱱᱩᱭᱟᱜ ᱠᱟᱹᱢᱤ ᱱᱤᱛᱚᱜ ᱠᱷᱚᱱ ᱮᱛᱚᱦᱚᱵᱚᱜᱼᱟ ᱱᱟᱦᱟᱜ, ᱟᱨ ᱠᱤᱪᱷᱩ ᱜᱷᱟᱹᱲᱤᱡ ᱯᱚᱨ ᱠᱷᱚᱱ ᱜᱮ᱾ ᱚᱱᱟ ᱠᱷᱟᱹᱛᱤᱨ ᱱᱤᱛᱚᱜ ᱡᱚᱢ ᱵᱟᱲᱟ ᱠᱟᱛᱮ ᱠᱟᱹᱢᱤ ᱥᱮᱱᱚᱜ ᱞᱟᱹᱜᱤᱫ ᱱᱟᱦᱟᱜ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱱᱤᱛᱚᱜ ᱯᱩᱨᱟᱹ ᱚᱞᱨᱮᱰᱤ ᱵᱤᱞᱚᱢ ᱦᱩᱭ ᱟᱠᱟᱱ ᱛᱤᱧᱟ᱾ ᱡᱚᱢ ᱵᱟᱲᱟ ᱠᱟᱛᱮ ᱞᱚᱜᱚᱱ ᱞᱚᱜᱚᱱ ᱜᱮ ᱚᱰᱚᱠ ᱦᱩᱭᱩᱜ ᱛᱤᱧᱟ᱾ ᱛᱟᱨᱯᱚᱨᱮ ᱱᱩᱭᱟᱜ ᱦᱚᱸ ᱟᱹᱰᱤ ᱜᱟᱱ ᱠᱟᱹᱢᱤ ᱢᱮᱱᱟᱜᱼᱟ᱾ ᱱᱚᱜᱼᱚᱭ ᱧᱮᱞ ᱞᱮᱠᱟ ᱤᱧ ᱰᱮᱞᱤ ᱵᱮᱰ ᱜᱩᱪᱷᱟᱹᱭ ᱜᱤᱧ᱾ ᱢᱤᱫ ᱫᱤᱱ ᱩᱱᱤ ᱰᱮᱨᱤ ᱠᱟᱛᱮ ᱵᱮᱨᱮᱫ ᱮᱱᱟᱭ, ᱩᱱᱤ ᱦᱚᱸ ᱵᱟᱭ ᱵᱩᱡᱷᱟᱹᱣ ᱞᱮᱫᱟ᱾ ᱠᱟᱹᱢᱤ ᱪᱟᱞᱟᱜ ᱞᱟᱹᱜᱤᱫ᱾ ᱛᱚ ᱤᱧ ᱦᱚᱸ ᱞᱚᱜᱚᱱ ᱞᱚᱜᱚᱱ ᱠᱟᱹᱢᱤ ᱠᱚ ᱪᱟᱵᱟ ᱠᱟᱛᱮ ᱪᱚᱸᱫᱟ ᱵᱟᱥᱟᱝ ᱦᱩᱭᱩᱜ ᱛᱤᱧ ᱠᱟᱱᱟ᱾ ᱟᱨ ᱛᱮᱦᱮᱧ ᱥᱟᱱᱰᱮ, ᱱᱩᱭᱟᱜ ᱪᱤᱴ ᱢᱤᱞ᱾ ᱛᱮᱦᱮᱧ ᱫᱚ ᱫᱟᱠᱟ ᱠᱚ ᱡᱚᱢᱟᱭ, ᱡᱤᱞ ᱩᱛᱩ ᱠᱚ ᱡᱚᱢᱟᱭ, ᱛᱚ ᱚᱱᱟ ᱠᱚ ᱵᱮᱱᱟᱣ ᱦᱩᱭᱩᱜ ᱛᱤᱧ ᱠᱟᱱᱟ ᱦᱟᱸᱜ᱾ ᱰᱟᱭᱮᱴ ᱫᱤᱱ ᱨᱮ ᱪᱮᱫ ᱚᱱᱟ ᱠᱚᱜᱮ ᱡᱟ ᱵᱮᱱᱟᱣ ᱜᱮ ᱩᱱᱤ ᱞᱟᱹᱜᱤᱫ, ᱚᱱᱟ ᱠᱚᱜᱮ ᱤᱧ ᱞᱟᱹᱜᱤᱫ ᱛᱟᱦᱮᱱ ᱜᱮᱭᱟ, ᱛᱚ ᱡᱟᱹᱥᱛᱤ ᱢᱮᱦᱱᱚᱛ ᱵᱟᱝ ᱦᱩᱭᱩᱜ ᱜᱮ ᱛᱤᱧᱟ᱾ ᱞᱮᱠᱤᱱ ᱛᱮᱦᱮᱧ ᱫᱚ ᱠᱟᱹᱴᱤᱡ ᱪᱩᱞᱩᱝ ᱵᱮᱱᱟᱣ ᱦᱩᱭᱩᱜᱼᱟ ᱱᱟᱦᱟᱜ᱾ ᱟᱨ ᱱᱩᱭ ᱫᱚ ᱯᱩᱨᱟᱹᱯᱩᱨᱤ ᱥᱴᱨᱤᱠᱴ ᱦᱚᱪᱚ ᱠᱟᱹᱫᱤᱧ᱾ ᱦᱳᱭ, ᱤᱧ ᱫᱚ ᱵᱟᱝ ᱡᱚᱢᱟᱹᱧ ᱱᱟ, ᱱᱩᱭ ᱜᱮ ᱡᱚᱢᱟᱭ ᱱᱟ᱾ ᱛᱚ ᱠᱟᱹᱴᱤᱡ ᱪᱩᱞᱩᱝ ᱜᱮ ᱩᱱᱤ ᱞᱟᱹᱜᱤᱫ ᱜᱮ ᱵᱮᱱᱟᱣ ᱦᱩᱭᱩᱜ ᱛᱤᱧ ᱠᱟᱱᱟ᱾ ᱛᱚ ᱯᱷᱟᱴᱟᱯᱷᱟᱴ ᱱᱚᱣᱟ ᱠᱚ ᱠᱟᱹᱢᱤ ᱠᱚ ᱪᱟᱵᱟ ᱵᱟᱲᱟ ᱠᱟᱛᱮ, ᱤᱧᱟᱹᱜ ᱚᱲᱟᱜ ᱨᱮᱱᱟᱜ ᱠᱟᱹᱢᱤ ᱠᱚ ᱪᱟᱵᱟ ᱵᱟᱲᱟ ᱠᱟᱛᱮ, ᱛᱩᱯᱩ ᱵᱟᱲᱟ ᱠᱚ ᱠᱚᱢᱯᱞᱤᱴ ᱠᱟᱛᱮ, ᱛᱟᱨᱯᱚᱨ ᱪᱚᱸᱫᱟ ᱢᱟᱹᱧ ᱱᱟᱦᱟᱜ᱾ ᱟᱨ ᱛᱤᱨᱮ ᱦᱤᱡᱩᱜ ᱟᱢ? ᱦᱤᱡᱩᱜ ᱤᱧ ᱢᱤᱫ ᱡᱟᱠᱷᱟ ᱨᱮ ᱦᱤᱡᱩᱜ ᱤᱧ᱾ ᱳ, ᱦᱤᱡᱩᱜ ᱟᱭ ᱱᱟ, 1ᱴᱟ 2ᱴᱟ ᱠᱚ ᱥᱮᱱ ᱦᱤᱡᱩᱜ ᱟᱭ ᱱᱟ᱾ ᱛᱚ ᱡᱚᱠᱷᱚᱱ ᱩᱱᱤ ᱦᱤᱡᱩᱜ ᱟᱭ ᱱᱟ, ᱛᱚᱠᱷᱚᱱ ᱢᱟ ᱧᱟᱢᱮ ᱟᱯᱮ᱾ ᱟᱨ ᱚᱱᱟ ᱛᱟᱞᱟ ᱛᱟᱞᱟ ᱨᱮ ᱤᱧ ᱦᱤᱡᱩᱜ ᱟᱹᱧ ᱟᱯᱮ ᱥᱟᱶᱛᱮ ᱨᱚᱯᱚᱲ ᱞᱟᱹᱜᱤᱫ᱾ ᱟᱨ ᱠᱟᱨᱮᱱᱴ ᱮᱠᱫᱚᱢ ᱪᱟᱞᱟᱣ ᱟᱠᱟᱱᱟ, ᱱᱤᱛᱚᱜ ᱠᱟᱨᱮᱱᱴ ᱦᱚᱸ ᱵᱟᱹᱱᱩᱜᱼᱟ, ᱚᱱᱟ ᱠᱷᱟᱹᱛᱤᱨ ᱛᱮ ᱯᱩᱨᱟᱹ ᱩᱫᱽᱜᱟᱹᱨ ᱪᱟᱵᱟ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱛᱮᱦᱮᱧᱟᱜ ᱣᱮᱫᱟᱨ ᱟᱹᱰᱤ ᱵᱮᱥ ᱜᱮᱭᱟ᱾ ᱫᱮᱠᱷᱤ ᱠᱚᱭᱮᱠᱴᱟ ᱞᱩᱜᱽᱲᱤ ᱠᱚ ᱥᱚᱵᱚᱫ ᱠᱟᱛᱮ ᱛᱟᱥᱮ ᱦᱚᱴᱚ ᱞᱟᱹᱜᱤᱫ ᱪᱮᱛᱟᱱ ᱨᱮ, ᱵᱟᱝᱠᱷᱟᱱ ᱢᱟ ᱵᱟᱝ ᱦᱩᱭᱩᱜᱼᱟ᱾ ᱛᱚ ᱪᱚᱞᱚ, ᱟᱵᱟᱨ ᱦᱤᱡᱩᱜ ᱠᱟᱱᱟᱞᱤᱧ ᱱᱟᱦᱟᱜ ᱠᱤᱪᱷᱩ ᱜᱷᱟᱹᱲᱤᱡ ᱯᱚᱨᱮ ᱜᱮ᱾ ᱥᱳᱱᱟ ᱫᱚ ᱡᱚᱢ ᱵᱟᱲᱟ ᱠᱟᱛᱮ ᱠᱟᱹᱢᱤ ᱥᱮᱱ ᱦᱩᱭᱱᱟᱭ ᱟᱨ ᱤᱧ ᱦᱚᱸ ᱠᱟᱹᱴᱤᱡ ᱪᱩᱞᱩᱝ ᱪᱟ ᱱᱤᱭᱮ ᱛᱮ ᱫᱩᱲᱩᱵ ᱟᱠᱟᱱᱟᱹᱧ᱾ ᱛᱚ ᱱᱚᱜᱼᱚᱭ ᱟᱹᱰᱤ ᱫᱤᱱ ᱯᱚᱨᱮ ᱪᱟ ᱧᱩᱭᱮᱫ ᱟᱹᱧ᱾ ᱟᱨ ᱱᱚᱣᱟ ᱨᱮᱫᱚ ᱪᱤᱱᱤ ᱫᱚ ᱵᱟᱝ ᱢᱮᱥᱟ ᱟᱠᱟᱫᱟᱹᱧ᱾ ᱟᱨ ᱱᱚᱨᱢᱟᱞ ᱡᱮᱢᱚᱱ ᱪᱟ ᱵᱮᱱᱟᱣ ᱜᱮᱭᱟ ᱠᱚ, ᱚᱱᱠᱟ ᱜᱮ ᱵᱮᱱᱟᱣ ᱠᱟᱛᱮ ᱞᱟᱥᱴ ᱨᱮ ᱠᱟᱹᱴᱤᱡ ᱪᱩᱞᱩᱝ 1 ᱪᱟᱢᱚᱪ ᱜᱟᱱ ᱢᱚᱫᱷᱩ ᱢᱮᱥᱟ ᱟᱠᱟᱫᱟᱹᱧ, ᱢᱟᱱᱮ ᱦᱟᱱᱤ ᱟᱨᱠᱤ᱾ ᱟᱨ ᱱᱚᱜᱼᱚᱭ ᱱᱚᱰᱮ ᱥᱚᱵᱽᱡᱤ ᱠᱚ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱡᱷᱚᱛᱚ ᱱᱚᱰᱮ ᱪᱷᱤᱛᱤ ᱵᱤᱛᱤ ᱜᱮ ᱢᱮᱱᱟᱜᱼᱟ᱾ ᱱᱚᱣᱟ ᱠᱚ ᱡᱷᱚᱛᱚ ᱥᱟᱢᱴᱟᱣ ᱦᱩᱭᱩᱜᱼᱟ ᱱᱟᱦᱟᱜ᱾ ᱟᱨ ᱥᱮᱛᱟᱜ ᱥᱮᱛᱟᱜ ᱜᱮ ᱮᱠᱫᱚᱢ 6ᱴᱟ 7ᱴᱟ ᱠᱚ ᱥᱮᱱ ᱥᱳᱱᱟ ᱥᱮᱱ ᱞᱮᱱᱟᱭ ᱢᱟᱨᱠᱮᱴ ᱛᱮ᱾ ᱛᱚ ᱡᱷᱚᱛᱚ ᱥᱚᱵᱽᱡᱤ ᱠᱚ ᱢᱟᱨᱠᱮᱴ ᱦᱚᱴᱚ ᱠᱟᱫᱤᱧᱟᱭ᱾ ᱟᱨ ᱛᱮᱦᱮᱧ ᱫᱚ ᱥᱯᱮᱥᱟᱞ ᱪᱤᱠᱮᱱ ᱩᱛᱩ ᱵᱮᱱᱟᱣ ᱤᱧ ᱞᱟᱹᱭ ᱠᱟᱜ ᱯᱮᱭᱟᱹᱧ᱾ ᱛᱚ ᱚᱱᱟᱜᱮ ᱱᱤᱛᱚᱜ ᱯᱨᱤᱯᱟᱨᱮᱥᱚᱱ ᱪᱟᱹᱞᱩᱜ ᱠᱟᱱᱟ, ᱱᱚᱣᱟ ᱜᱮᱫ ᱵᱟᱲᱟ ᱞᱟᱹᱜᱤᱫ ᱤᱧ ᱥᱚᱵᱽᱡᱤ ᱠᱚ᱾ ᱟᱨ ᱱᱚᱣᱟ ᱜᱟᱡᱚᱨ ᱡᱮ ᱠᱤᱨᱤᱧ ᱟᱹᱜᱩ ᱠᱟᱜᱼᱟᱭ, ᱱᱚᱣᱟ ᱜᱟᱡᱚᱨ ᱨᱮ ᱠᱟᱹᱴᱤᱡ ᱞᱚᱥᱚᱫ ᱞᱚᱥᱚᱫ ᱢᱟᱱᱮ ᱢᱮᱱᱟᱜ ᱜᱮᱭᱟ᱾ ᱛᱚ ᱱᱚᱣᱟ ᱠᱚ ᱠᱟᱹᱴᱤᱡ ᱫᱟᱜ ᱨᱮ ᱡᱚᱵᱮᱭᱟᱹᱧ, ᱯᱟᱨᱪᱷᱟᱭᱟᱹᱧ, ᱛᱟᱨᱯᱚᱨ ᱱᱚᱣᱟ ᱯᱷᱨᱤᱡᱽ ᱨᱮ ᱥᱟᱢᱵᱟᱭᱟᱹᱧ, ᱵᱟᱝᱠᱷᱟᱱ ᱯᱷᱨᱤᱡᱽ ᱫᱚ ᱯᱩᱨᱟᱹ ᱡᱚᱸᱫᱽᱨᱟ ᱩᱛᱟᱹᱨᱚᱜᱼᱟ᱾ ᱟᱨ ᱩᱯᱷ, ᱟᱨ ᱵᱟᱝ ᱛᱟᱦᱮᱸ ᱫᱟᱲᱮᱭᱟᱜ ᱠᱟᱱᱟ, ᱠᱟᱹᱴᱤᱡ ᱪᱩᱞᱩᱝ ᱪᱟ ᱧᱩ ᱞᱟᱹᱜᱤᱫ᱾ ᱠᱟᱹᱴᱤᱡ ᱠᱚᱲᱟ ᱥᱟᱺᱦᱤᱡ ᱵᱮᱱᱟᱣ ᱠᱟᱹᱧ, ᱟᱨ ᱠᱟᱹᱴᱤᱡ ᱪᱩᱞᱩᱝ ᱟᱫᱟ ᱵᱮᱥ ᱞᱮᱠᱟ ᱢᱮᱥᱟ ᱠᱟᱹᱧ, ᱟᱨ ᱯᱩᱨᱟᱹ ᱠᱚᱲᱟ ᱠᱚᱲᱟ ᱵᱮᱱᱟᱣ ᱠᱟᱱᱟ᱾ ᱱᱚᱣᱟ ᱧᱩ ᱞᱮᱠᱷᱟᱱ, ᱪᱟ ᱢᱟᱱᱮ ᱟᱹᱰᱤ ᱫᱤᱱ ᱠᱷᱚᱱ ᱜᱮ ᱵᱟᱹᱜᱤ ᱠᱟᱹᱧ᱾ ᱮᱠᱪᱩᱭᱮᱞᱤ ᱪᱟ ᱫᱚ ᱢᱟᱲᱟᱝ ᱢᱟᱱᱮ ᱵᱟᱯᱞᱟ ᱞᱟᱦᱟ ᱨᱮ ᱟᱹᱰᱤ ᱜᱟᱱ ᱜᱮ ᱧᱩᱭᱮᱫ ᱛᱟᱦᱮᱱᱤᱧ, ᱢᱮᱱᱠᱷᱟᱱ ᱱᱮᱛᱟᱨ ᱫᱤᱱ ᱫᱚ ᱡᱟᱹᱥᱛᱤ ᱵᱟᱝ ᱧᱩᱭ ᱜᱤᱭᱟᱹᱧ᱾ ᱱᱚᱝᱠᱟ ᱛᱟᱞᱟ ᱛᱟᱞᱟ ᱨᱮ ᱤᱪᱪᱷᱟ ᱦᱩᱭ ᱞᱮᱠᱷᱟᱱ, ᱱᱮᱛᱟᱨ ᱫᱤᱱ ᱢᱟ ᱪᱤᱱᱤ ᱵᱚᱱᱫᱚ ᱜᱮᱭᱟ, ᱪᱤᱱᱤ ᱵᱚᱫᱚᱞ ᱛᱮ ᱚᱱᱠᱟ ᱜᱩᱲ, ᱜᱩᱲ ᱢᱟ ᱵᱟᱰᱟᱭ ᱜᱮᱭᱟ ᱯᱮ, ᱚᱱᱟ ᱜᱩᱲ ᱵᱟᱝᱠᱷᱟᱱ ᱱᱚᱝᱠᱟ ᱢᱚᱫᱷᱩ, ᱱᱚᱣᱟ ᱛᱮᱜᱮ ᱧᱩᱭ ᱜᱤᱭᱟᱹᱧ ᱛᱟᱞᱟ ᱛᱟᱞᱟ ᱨᱮ, ᱵᱟᱝᱠᱷᱟᱱ ᱫᱚ ᱵᱟᱝ ᱧᱩᱭ ᱜᱤᱭᱟᱹᱧ᱾ ᱛᱚ ᱪᱚᱞᱚ ᱯᱷᱚᱴᱟᱯᱷᱚᱴ ᱠᱟᱹᱢᱤ ᱞᱮᱜᱤᱧ, ᱢᱟᱱᱮ ᱱᱚᱣᱟ ᱠᱚ ᱜᱮᱫ ᱞᱮᱜᱤᱧ᱾ ᱥᱮᱛᱟᱜ ᱵᱮᱲᱟ ᱛᱤᱱᱟᱹᱜ ᱞᱩᱜᱽᱲᱤ ᱡᱚᱵᱮ ᱞᱮᱭᱤᱧ, ᱚᱱᱟ ᱠᱚ ᱥᱚᱵᱚᱫᱟᱹᱧ ᱢᱮᱱᱛᱮ, ᱢᱮᱱᱠᱷᱟᱱ ᱥᱳᱱᱟ ᱪᱟᱞᱟᱜ ᱥᱟᱶ ᱛᱟᱨᱟ ᱜᱮ ᱫᱟᱜ ᱠᱮᱜᱼᱟᱭ᱾ ᱛᱚ ᱱᱤᱛᱚᱜ ᱠᱟᱹᱴᱤᱡ ᱪᱩᱞᱩᱝ ᱫᱟᱜ ᱫᱚ ᱦᱟᱹᱥᱩᱨ ᱟᱠᱟᱭ, ᱛᱚ ᱯᱷᱚᱴᱟᱯᱷᱚᱴ ᱱᱚᱣᱟ ᱜᱮᱫ ᱞᱮᱜᱤᱧ, ᱛᱟᱨᱯᱚᱨᱮ ᱚᱱᱟ ᱠᱚ ᱥᱚᱵᱚᱫ ᱠᱟᱛᱮ ᱪᱷᱟᱫᱽ ᱤᱫᱤ ᱦᱚᱴᱚ ᱦᱩᱭᱩᱜᱼᱟ ᱱᱟᱦᱟᱜ᱾ ᱛᱚ ᱪᱚᱞᱚ ᱯᱷᱚᱴᱟᱯᱷᱚᱴ ᱤᱧ ᱜᱮᱫ ᱞᱮᱜᱤᱧ, ᱦᱮᱸ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ᱾ ᱱᱚᱜᱼᱚᱭ ᱡᱷᱚᱛᱚ ᱥᱚᱵᱽᱡᱤ ᱠᱚ ᱜᱮᱫ ᱦᱩᱭ ᱪᱟᱵᱟ ᱟᱠᱟᱜᱼᱟᱹᱧ, ᱟᱨ ᱛᱮᱦᱮᱧ ᱢᱤᱫᱴᱟᱝ ᱵᱮᱸᱜᱟᱲ ᱨᱟᱯᱟᱜᱟᱹᱧ᱾ ᱥᱳᱱᱟ ᱯᱩᱨᱟᱹ ᱟᱹᱜᱩ ᱠᱟᱭ ᱟᱡ ᱞᱟᱹᱜᱤᱫ ᱵᱟᱨᱭᱟ ᱵᱮᱸᱜᱟᱲ, ᱱᱚᱜᱼᱚᱭ ᱱᱚᱝᱠᱟᱱᱟᱜ ᱢᱤᱫᱴᱟᱝ ᱟᱨ ᱱᱚᱝᱠᱟᱱᱟᱜ ᱢᱤᱫᱴᱟᱝ, ᱵᱟᱨᱭᱟ ᱵᱮᱸᱜᱟᱲ ᱟᱹᱜᱩ ᱠᱟᱭ, ᱟᱨ ᱯᱩᱨᱟᱹ ᱵᱟᱪᱷᱟ ᱠᱟᱛᱮ ᱜᱮ ᱟᱹᱜᱩ ᱠᱟᱭ᱾ ᱞᱟᱹᱭ ᱠᱟᱫᱤᱧᱟᱭ ᱡᱮ ᱮᱠᱫᱚᱢ ᱯᱩᱨᱟᱹ ᱵᱮᱸᱜᱟᱲ ᱨᱟᱯᱟᱜ ᱫᱚᱨᱠᱟᱨ, ᱞᱚᱞᱚ ᱞᱚᱞᱚ᱾ ᱛᱚ ᱱᱚᱣᱟ ᱵᱮᱸᱜᱟᱲ ᱨᱟᱯᱟᱜ ᱵᱮᱱᱟᱣᱤᱧ ᱱᱟᱦᱟᱜ, ᱢᱤᱫᱴᱟᱝ ᱜᱮ ᱵᱮᱱᱟᱣᱤᱧ, ᱤᱧ ᱫᱚ ᱵᱟᱝ ᱡᱚᱢᱟᱹᱧ, ᱛᱚ ᱢᱤᱫᱴᱟᱝ ᱜᱮ ᱵᱮᱱᱟᱣᱤᱧ᱾ ᱟᱨ ᱛᱮᱦᱮᱧ ᱫᱚ ᱪᱤᱠᱮᱱ ᱫᱚ ᱱᱚᱣᱟ ᱯᱷᱩᱞ ᱠᱚᱯᱤ ᱥᱟᱞᱟᱜ ᱵᱮᱱᱟᱣᱤᱧ ᱱᱟᱦᱟᱜ, ᱠᱟᱨᱚᱱ ᱟᱹᱞᱩ ᱢᱟ ᱡᱟᱹᱥᱛᱤ ᱵᱟᱭ ᱡᱚᱢᱟᱭ, ᱛᱚ ᱯᱷᱩᱞ ᱠᱚᱯᱤ ᱥᱟᱞᱟᱜ ᱵᱮᱱᱟᱣ ᱞᱮᱠᱷᱟᱱ ᱜᱮ ᱵᱮᱥ ᱦᱩᱭᱩᱜᱼᱟ᱾ ᱛᱚ ᱱᱚᱣᱟ ᱥᱟᱢᱟᱱ ᱜᱮᱫ ᱦᱩᱭ ᱠᱟᱹᱧ, ᱱᱤᱛᱚᱜ ᱪᱚᱸᱫᱟ ᱵᱟᱹᱭᱥᱟᱹᱭᱤᱧ, ᱟᱨ ᱱᱚᱜᱼᱚᱭ ᱱᱚᱣᱟ ᱢᱟ ᱛᱟᱦᱮᱸ ᱞᱮᱱᱟ, ᱱᱚᱣᱟ ᱠᱚ ᱥᱚᱡᱟᱣ ᱦᱩᱭᱩᱜᱼᱟ᱾ ᱟᱨ ᱥᱟᱶᱛᱮ ᱧᱮᱞ ᱛᱟᱵᱚᱱ ᱯᱮ, ᱱᱚᱜᱼᱚᱭ ᱫᱷᱩᱱᱤᱭᱟᱹ ᱥᱟᱠᱟᱢ ᱟᱹᱜᱩ ᱠᱟᱭ, ᱥᱳᱱᱟ ᱞᱟᱹᱭᱮᱫ ᱛᱟᱦᱮᱱᱟ ᱡᱮ ᱠᱟᱹᱴᱤᱡ ᱠᱟᱹᱴᱤᱡ ᱤᱭᱩᱡᱽ ᱢᱮ, ᱠᱟᱨᱚᱱ ᱫᱷᱩᱱᱤᱭᱟᱹ ᱥᱟᱠᱟᱢ ᱨᱮᱜᱮ ᱡᱟᱹᱥᱛᱤ ᱫᱟᱢ ᱛᱟᱦᱮᱸ ᱞᱮᱱᱟ ᱛᱮᱦᱮᱧ᱾ ᱟᱨ ᱪᱮᱫ ᱠᱚ ᱟᱹᱜᱩ ᱠᱟᱭ, ᱟᱨ ᱛᱮᱦᱮᱧ ᱱᱚᱣᱟ ᱢᱤᱫᱴᱟᱝ ᱯᱩᱫᱤᱱᱟ ᱥᱟᱠᱟᱢ ᱦᱚᱸ ᱟᱹᱜᱩ ᱠᱟᱭ᱾ ᱛᱚ ᱱᱤᱛᱚᱜ ᱞᱟᱹᱭᱮᱫᱼᱟᱭ ᱡᱮ ᱱᱚᱣᱟ ᱰᱟᱭᱮᱴ ᱨᱮ ᱱᱚᱣᱟ ᱨᱮᱱᱟᱜ ᱫᱟᱜ ᱧᱩ ᱦᱩᱭᱩᱜᱼᱟ, ᱰᱤᱴᱚᱠᱥ ᱣᱟᱴᱟᱨ ᱵᱮᱱᱟᱣ ᱠᱟᱛᱮ, ᱛᱚ ᱚᱱᱟ ᱠᱷᱟᱹᱛᱤᱨ ᱛᱮ ᱟᱹᱜᱩ ᱠᱟᱭ᱾ ᱜᱟᱯᱟ ᱠᱷᱚᱱ ᱧᱩᱭᱟᱞᱤᱧ ᱱᱟ ᱱᱚᱣᱟ ᱨᱮᱱᱟᱜ ᱫᱟᱜ ᱴᱟᱜ, ᱢᱟᱱᱮ ᱱᱚᱣᱟ ᱢᱮᱥᱟᱭᱟᱞᱤᱧ ᱫᱟᱜ ᱨᱮ ᱟᱨᱠᱤ᱾ ᱪᱚᱞᱚ ᱱᱚᱣᱟ ᱠᱚ ᱠᱟᱹᱴᱤᱡ ᱪᱩᱞᱩᱝ ᱯᱟᱨᱪᱷᱟ ᱯᱟᱨᱪᱷᱤ ᱞᱮᱜᱤᱧ ᱟᱨ ᱪᱚᱸᱫᱟ ᱵᱟᱥᱟᱝ ᱮᱛᱚᱦᱚᱵ ᱞᱮᱜᱤᱧ᱾ ᱛᱟᱨᱯᱚᱨᱮ ᱟᱵᱟᱨ ᱦᱤᱡᱩᱜ ᱠᱟᱹᱱᱟᱹᱧ ᱱᱟᱦᱟᱜ, ᱵᱟᱝᱠᱷᱟᱱ ᱞᱮᱴᱚᱜ ᱟᱹᱧ ᱱᱟᱦᱟᱜ᱾ ᱟᱨ ᱪᱮᱫᱟᱜ ᱪᱚᱝ ᱢᱟᱱᱮ ᱴᱷᱟᱱᱰᱟ ᱴᱷᱟᱱᱰᱟ ᱞᱮᱠᱟ ᱵᱩᱡᱷᱟᱹᱜ ᱜᱤᱭᱟᱹᱧ, ᱢᱟᱱᱮ ᱴᱷᱤᱠ ᱜᱮ ᱛᱟᱦᱮᱸ ᱞᱮᱱᱟᱹᱧ, ᱴᱷᱤᱠ ᱜᱮ ᱛᱟᱦᱮᱸ ᱞᱮᱱᱟᱹᱧ, ᱦᱩᱴ ᱜᱮ ᱢᱚᱱᱮ ᱦᱩᱭᱩᱜ ᱠᱟᱱᱟ ᱡᱮ ᱢᱟᱫᱟ ᱧᱟᱢ ᱟᱠᱟᱫᱤᱧᱟ ᱞᱮᱠᱟ, ᱢᱟᱱᱮ ᱩᱰᱩᱠᱚᱜ ᱠᱟᱱ ᱛᱤᱧᱟ᱾ ᱛᱚ ᱪᱚᱞᱚ ᱞᱚᱜᱚᱱ ᱞᱚᱜᱚᱱ ᱪᱚᱸᱫᱟ ᱞᱮᱜᱤᱧ᱾ ᱫᱟᱠᱟ ᱩᱛᱩ ᱵᱟᱹᱭᱥᱟᱹᱣ ᱦᱚᱴᱚ ᱠᱟᱛᱮ ᱪᱷᱟᱫᱽ ᱨᱮ ᱦᱮᱡ ᱥᱮᱴᱮᱨ ᱠᱟᱹᱱᱟᱹᱧ ᱟᱨ ᱱᱚᱜᱼᱚᱭ ᱢᱤᱫ ᱵᱟᱹᱞᱛᱤ ᱯᱩᱨᱟᱹ ᱥᱚᱵᱚᱫ ᱠᱟᱛᱮ ᱟᱹᱜᱩ ᱠᱟᱹᱧ᱾ ᱟᱨ ᱪᱷᱟᱫᱽ ᱨᱮ ᱣᱮᱫᱟᱨ ᱴᱟ ᱮᱠᱫᱚᱢ ᱵᱮᱥ ᱵᱟᱝᱟ, ᱠᱟᱹᱴᱤᱡ ᱪᱩᱞᱩᱝ ᱜᱮ ᱥᱤᱛᱩᱝ ᱟᱭ ᱥᱮ ᱵᱟᱝᱟ, ᱟᱵᱟᱨ ᱜᱮ ᱠᱟᱹᱴᱤᱡ ᱪᱩᱞᱩᱝ ᱦᱮᱸᱫᱮᱜ ᱟᱭ, ᱢᱟᱱᱮ ᱪᱮᱠᱟ ᱪᱚ ᱢᱟᱱᱮ ᱢᱮᱜᱽ ᱢᱮᱜᱽ ᱴᱟᱭᱤᱯ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱤᱧ ᱡᱟᱹᱥᱛᱤ ᱵᱷᱟᱹᱵᱤ ᱠᱤᱧ ᱡᱮ ᱡᱟᱹᱥᱛᱤ ᱵᱟᱝ ᱵᱷᱟᱹᱵᱤ, ᱪᱚᱞᱚ ᱥᱟᱯᱷᱟ ᱠᱟᱛᱮ ᱛᱟᱥᱮ ᱦᱚᱴᱚ ᱞᱮᱜᱤᱧ, ᱨᱚᱦᱚᱲ ᱠᱷᱟᱱ ᱨᱚᱦᱚᱲᱚᱜᱼᱟ, ᱫᱟᱜ ᱞᱮᱠᱷᱟᱱ ᱞᱚᱦᱚᱫᱚᱜᱼᱟ, ᱤᱧ ᱟᱨ ᱪᱮᱫ ᱪᱤᱠᱟᱹ ᱫᱟᱲᱮᱭᱟᱜ ᱤᱧ᱾ ᱛᱚ ᱪᱚᱞᱚ ᱯᱷᱟᱴᱟᱯᱷᱟᱴ ᱚᱱᱟ ᱠᱚ ᱛᱟᱥᱮ ᱞᱮᱜᱤᱧ᱾ ᱟᱨ ᱚᱱᱟ ᱢᱤᱫ ᱵᱟᱹᱞᱛᱤ ᱮᱛᱚ ᱵᱷᱟᱨᱤ ᱛᱟᱦᱮᱸ ᱞᱮᱱᱟ ᱥᱮ, ᱚᱱᱟ ᱛᱩᱞ ᱠᱟᱛᱮ ᱡᱮ ᱪᱷᱟᱫᱽ ᱨᱮ ᱥᱮᱴᱮᱨ ᱥᱮᱴᱮᱨ ᱛᱮᱜᱮ ᱯᱩᱨᱟᱹ ᱞᱟᱸᱜᱟ ᱪᱟᱵᱟᱭᱮᱱᱟᱹᱧ, ᱢᱟᱱᱮ ᱥᱟᱭᱮᱫ ᱵᱟᱝ ᱦᱟᱛᱟᱣ ᱫᱟᱲᱮᱭᱟᱜ ᱠᱟᱹᱱᱟᱹᱧ, ᱱᱚᱝᱠᱟ ᱚᱵᱚᱥᱛᱟ᱾ ᱛᱚ ᱡᱷᱚᱛᱚ ᱞᱩᱜᱽᱲᱤ ᱠᱚ ᱛᱟᱥᱮ ᱦᱩᱭ ᱠᱤᱧ᱾ ᱛᱚ ᱧᱮᱞ ᱫᱟᱲᱮᱭᱟᱜ ᱠᱟᱱᱟ ᱯᱮ, ᱯᱩᱨᱟᱹ ᱵᱟᱨᱭᱟ ᱵᱟᱵᱮᱨ ᱜᱮ ᱯᱩᱨᱟᱹ ᱯᱮᱨᱮᱡ ᱪᱟᱵᱟᱭᱮᱱᱟ, ᱵᱟᱨᱭᱟ ᱵᱟᱵᱮᱨ ᱜᱮ ᱯᱩᱨᱟᱹ ᱯᱮᱨᱮᱡ ᱪᱟᱵᱟ ᱟᱠᱟᱱᱟ, ᱯᱩᱨᱟᱹ ᱛᱟᱥᱮ ᱦᱩᱭ ᱠᱟᱹᱧ᱾ ᱱᱤᱛᱚᱜ ᱚᱲᱟᱜ ᱨᱮ ᱥᱮᱱ ᱞᱮᱜᱤᱧ, ᱟᱨ ᱣᱮᱫᱟᱨᱟᱜ ᱠᱟᱛᱷᱟ ᱵᱟᱝ ᱞᱟᱹᱭ ᱫᱟᱲᱮᱭᱟᱜ ᱠᱟᱹᱱᱟᱹᱧ, ᱱᱚᱣᱟ ᱫᱚ ᱪᱟᱸᱫᱳ ᱵᱚᱸᱜᱟ ᱴᱷᱮᱱ, ᱫᱟᱜ ᱞᱮᱠᱷᱟᱱ ᱫᱟᱜᱟᱭ, ᱥᱤᱛᱩᱝ ᱞᱮᱠᱷᱟᱱ ᱥᱤᱛᱩᱝᱟᱭ᱾ ᱟᱨ ᱢᱟᱱᱮ ᱡᱩᱫᱤ ᱵᱟᱝ ᱥᱟᱯᱷᱟ ᱠᱤᱧ ᱥᱮ ᱛᱮᱦᱮᱧ, ᱛᱟᱦᱞᱮ ᱢᱟᱱᱮ ᱡᱚᱢᱟ ᱡᱟᱣᱨᱟᱜ ᱠᱟᱱᱟ ᱥᱮ, ᱛᱚ ᱚᱱᱟ ᱠᱷᱟᱹᱛᱤᱨ ᱛᱮ ᱛᱮᱦᱮᱧ ᱥᱟᱱᱰᱮ ᱦᱚᱸ ᱛᱟᱦᱮᱸ ᱞᱮᱱᱟ, ᱚᱱᱟ ᱠᱷᱟᱹᱛᱤᱨ ᱛᱮ ᱴᱟᱭᱤᱢ ᱦᱚᱸ ᱛᱟᱦᱮᱸ ᱞᱮᱱᱟ, ᱵᱟᱠᱷᱟᱱ ᱡᱤᱢ ᱴᱤᱢ ᱪᱟᱞᱟᱣ ᱞᱮᱠᱷᱟᱱ ᱢᱟ ᱴᱟᱭᱤᱢ ᱦᱚᱸ ᱴᱷᱤᱠ ᱢᱚᱛᱚ ᱵᱟᱝ ᱧᱟᱢ ᱜᱤᱭᱟᱹᱧ ᱥᱮ, ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱯᱷᱟᱸᱠᱟ ᱛᱟᱦᱮᱸ ᱞᱮᱱᱟ, ᱥᱚᱵᱚᱫ ᱠᱟᱜ ᱞᱮᱜᱤᱧ, ᱟᱥᱮ ᱤᱧ ᱵᱟᱝ ᱫᱟᱜᱟᱭ ᱱᱟᱦᱟᱜ᱾ ᱛᱚ ᱪᱚᱞᱚ ᱚᱲᱟᱜ ᱛᱮ ᱥᱮᱱ ᱞᱮᱜᱤᱧ, ᱛᱟᱨᱯᱚᱨ ᱫᱮᱠᱷᱟᱭ ᱯᱮ ᱤᱧ ᱱᱟᱦᱟᱜ ᱩᱛᱩ ᱠᱚ, ᱟᱨ ᱤᱧᱟᱹᱜ ᱢᱟ ᱥᱮᱢ ᱩᱛᱩ ᱥᱮᱢ ᱥᱴᱟᱭᱤᱞ᱾ ᱪᱚᱞᱚ᱾ ᱪᱷᱟᱫᱽ ᱠᱷᱚᱱ ᱦᱮᱡ ᱠᱟᱛᱮ ᱧᱮᱞᱮᱧ ᱫᱟᱠᱟ ᱢᱟ ᱤᱥᱤᱱ ᱟᱠᱟᱱᱟ, ᱛᱚ ᱫᱟᱠᱟ ᱪᱷᱟᱹᱱᱤ ᱠᱟᱹᱧ ᱱᱤᱛᱚᱜ ᱜᱮ ᱡᱟᱥᱴ ᱞᱚᱞᱚ ᱞᱚᱞᱚ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱚᱣᱟ ᱨᱮ ᱯᱮᱸᱭᱟᱡᱽ ᱵᱟᱹᱭᱥᱟᱹᱣ ᱦᱚᱴᱚ ᱞᱤᱧ, ᱮᱠᱷᱚᱱᱳ ᱟᱹᱣᱨᱤ ᱵᱷᱟᱡᱟ ᱵᱷᱟᱡᱟᱜᱼᱟ, ᱛᱚ ᱚᱱᱟ ᱵᱷᱟᱡᱟ ᱪᱟᱹᱞᱩᱜ ᱠᱟᱱᱟ᱾ ᱟᱨ ᱱᱚᱰᱮ ᱟᱹᱞᱩ ᱟᱨ ᱱᱚᱣᱟ ᱯᱷᱩᱞ ᱠᱚᱯᱤ, ᱱᱚᱣᱟ ᱫᱚ ᱚᱞᱨᱮᱰᱤ ᱵᱷᱟᱡᱟ ᱦᱩᱭ ᱠᱟᱹᱧ, ᱛᱟᱨᱯᱚᱨ ᱩᱛᱩᱭᱟᱹᱧ ᱱᱟᱦᱟᱜ᱾ ᱟᱨ ᱱᱚᱰᱮ ᱡᱤᱞ ᱩᱰᱩᱠ ᱠᱟᱹᱧ ᱯᱷᱨᱤᱡᱽ ᱠᱷᱚᱱᱟᱜ, ᱱᱤᱛᱚᱜ ᱱᱚᱣᱟ ᱟᱹᱨᱩᱵ ᱦᱩᱭᱩᱜᱼᱟ᱾ ᱟᱨ ᱛᱟᱨᱯᱚᱨ ᱱᱚᱣᱟ ᱵᱮᱸᱜᱟᱲ ᱴᱟ ᱦᱚᱸ ᱨᱟᱯᱟᱜ ᱦᱩᱭᱩᱜᱼᱟ᱾ ᱮᱠᱷᱚᱱᱳ ᱟᱹᱰᱤ ᱜᱟᱱ ᱠᱟᱹᱢᱤ ᱵᱟᱹᱠᱤ ᱢᱮᱱᱟᱜᱼᱟ, ᱥᱟᱶᱛᱮ ᱱᱚᱸᱰᱮ ᱟᱹᱰᱤ ᱜᱟᱱ ᱵᱟᱹᱴᱤ ᱠᱚ ᱢᱮᱱᱟᱜᱼᱟ, ᱚᱱᱟ ᱦᱚᱸ ᱜᱟᱥᱟᱣ ᱦᱩᱭᱩᱜᱼᱟ᱾ ᱛᱚ ᱪᱚᱞᱚ ᱯᱷᱟᱴᱟᱯᱷᱟᱴ ᱤᱥᱤᱱ ᱞᱮᱜᱮ ᱤᱧ᱾ ᱛᱚ ᱪᱚᱞᱚ ᱱᱚᱣᱟ ᱤᱥᱤᱱ ᱦᱟᱛᱟᱲ ᱞᱮᱜᱮ ᱤᱧ, ᱛᱚᱛᱚᱠᱷᱚᱱ ᱢᱤᱫᱴᱟᱝ ᱠᱟᱹᱢᱤ ᱢᱮᱱᱟᱜ ᱛᱤᱧᱟ, ᱚᱱᱟ ᱠᱟᱹᱢᱤ ᱞᱮᱜᱮ ᱤᱧ᱾ ᱛᱚ ᱚᱱᱟ ᱠᱟᱹᱢᱤ ᱫᱚ ᱦᱩᱭᱩᱜ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱜᱟᱡᱚᱨ ᱨᱮᱱᱟᱜ ᱪᱮᱫ ᱚᱵᱚᱥᱛᱷᱟ, ᱯᱩᱨᱟᱹ ᱮᱠᱫᱚᱢ ᱜᱮ ᱞᱚᱥᱚᱫ ᱞᱚᱥᱚᱫ ᱞᱟᱴᱷᱟ ᱟᱠᱟᱱᱟ᱾ ᱛᱚ ᱚᱱᱟ ᱠᱷᱟᱹᱛᱤᱨ ᱛᱮ ᱱᱚᱣᱟ ᱱᱤᱛᱚᱜ ᱥᱟᱯᱷᱟ ᱞᱟᱹᱜᱤᱫ ᱵᱟᱹᱞᱛᱤ ᱨᱮ ᱡᱚᱵᱮ ᱤᱧ ᱠᱟᱹᱴᱤᱡ ᱪᱩᱞᱩᱝ, ᱟᱨ ᱱᱚᱜᱼᱚᱭ ᱠᱟᱹᱴᱤᱡ ᱠᱟᱹᱴᱤᱡ ᱡᱚᱵᱮ ᱠᱟᱛᱮ ᱫᱚᱦᱚᱭᱤᱧ᱾ ᱟᱨ ᱠᱤᱪᱷᱩ ᱜᱷᱟᱹᱲᱤᱡ ᱫᱚᱦᱚᱭᱤᱧ ᱱᱟ ᱱᱚᱝᱠᱟ, ᱛᱟᱦᱞᱮ ᱚᱱᱟ ᱱᱚᱨᱚᱢᱚᱜᱼᱟ, ᱱᱚᱨᱚᱢ ᱞᱮᱠᱷᱟᱱ ᱱᱚᱣᱟ ᱥᱟᱯᱷᱟᱛᱮ ᱥᱩᱵᱤᱫᱷᱟᱜᱼᱟ᱾ ᱛᱟᱨᱯᱚᱨ ᱥᱟᱯᱷᱟ ᱠᱟᱛᱮ ᱛᱟᱨᱯᱚᱨ ᱯᱷᱨᱤᱡᱽ ᱨᱮ ᱥᱟᱢᱵᱟᱭ᱾ ᱪᱚᱞᱚ ᱯᱷᱟᱴᱟᱯᱷᱟᱴ᱾ ᱱᱚᱜᱼᱚᱭ ᱱᱚᱰᱮ ᱩᱛᱩ ᱵᱟᱹᱭᱥᱟᱹᱣ ᱦᱩᱭ ᱠᱟᱹᱧ, ᱱᱤᱛᱚᱜ ᱠᱚᱥᱟᱭᱮᱫ ᱟᱹᱧ᱾ ᱱᱚᱣᱟ ᱠᱚᱥᱟ ᱞᱮᱠᱷᱟᱱ ᱜᱮ ᱦᱩᱭᱩᱜᱼᱟ᱾ ᱟᱨ ᱱᱚᱣᱟ ᱨᱮ ᱵᱷᱟᱹᱵᱤᱭᱟᱹᱧ ᱠᱟᱹᱴᱤᱡ ᱪᱩᱞᱩᱝ ᱟᱲᱟᱜ ᱵᱷᱟᱡᱟ ᱵᱮᱱᱟᱣᱤᱧ᱾ ᱛᱚ ᱱᱚᱜᱼᱚᱭ ᱯᱷᱨᱤᱡᱽ ᱨᱮ ᱛᱟᱦᱮᱸ ᱞᱮᱱᱟ ᱱᱚᱣᱟ ᱟᱲᱟᱜ, ᱛᱚ ᱵᱷᱟᱡᱟᱭᱤᱧ᱾ ᱱᱤᱛᱚᱜ ᱟᱵᱟᱨ ᱚᱠᱚᱭ ᱦᱮᱡ ᱮᱱᱟ, ᱴᱷᱚᱠᱚᱨ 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 ᱴᱷᱚᱠᱚᱨ᱾ ᱵᱟᱰᱟᱭ ᱞᱤᱧ ᱟᱢ ᱜᱮ, ᱚᱱᱟ ᱠᱷᱟᱹᱛᱤᱨ ᱛᱮ ᱠᱮᱢᱮᱨᱟ ᱴᱟ ᱟᱹᱜᱩ ᱠᱮᱫ᱾ ᱱᱩᱱᱟᱹᱜ ᱞᱚᱜᱚᱱ ᱡᱮ᱾ ᱦᱚᱲ ᱚᱲᱟᱜ ᱛᱮ ᱦᱮᱡ ᱞᱮᱠᱷᱟᱱ ᱦᱚᱸ ᱠᱩᱞᱤᱭᱮᱫᱼᱟ ᱠᱚ ᱡᱮ, "ᱱᱩᱱᱟᱹᱜ ᱞᱚᱜᱚᱱ ᱡᱮ?" ᱟᱨ ᱠᱤᱪᱷᱤ ᱯᱷᱮᱢᱤᱞᱤ ᱢᱮᱱᱟᱜ ᱠᱚᱣᱟ, ᱢᱟᱱᱮ ᱵᱟᱹᱦᱩ ᱠᱩᱲᱤ ᱠᱚ ᱢᱮᱱᱟᱜ ᱠᱚᱣᱟ ᱡᱮ, "ᱪᱮᱫᱟᱜ ᱵᱟᱝ ᱦᱤᱡᱩᱜ ᱠᱟᱱᱟ ᱚᱯᱷᱤᱥ ᱛᱮ ᱞᱚᱜᱚᱱ, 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 ᱡᱚᱛᱚ ᱰᱮᱨᱤ ᱦᱚᱪᱚᱭᱮᱫ ᱟᱢ?" ᱟᱨ ᱤᱧ ᱞᱚᱜᱚᱱ ᱦᱮᱡ ᱞᱮᱠᱷᱟᱱ ᱦᱚᱸ, ᱢᱟᱱᱮ ᱪᱷᱩᱴᱤ, ᱪᱷᱩᱴᱤ᱾ ᱛᱚ ᱱᱚᱜᱼᱚᱭ ᱠᱟᱹᱢᱤ ᱪᱟᱵᱟᱭᱮᱱ ᱛᱟᱭᱟ, ᱧᱮᱞ ᱠᱮᱜᱼᱟ ᱯᱮ, ᱱᱤᱛᱚᱜ ᱜᱮ ᱪᱟᱞᱟᱣᱮᱱᱟ, ᱱᱤᱛᱚᱜ ᱜᱮ ᱦᱮᱡ ᱮᱱᱟ᱾ ᱪᱮᱫ ᱠᱟᱹᱢᱤ ᱠᱮᱜᱼᱟ ᱟᱯᱮ ᱜᱮ ᱞᱟᱹᱭ ᱯᱮ᱾ ᱮᱠᱷᱚᱱ ᱤᱧᱟᱹᱜ ᱫᱟᱠᱟ ᱩᱛᱩ ᱴᱷᱤᱠ ᱢᱚᱛᱚ ᱵᱟᱝ ᱤᱥᱤᱱ ᱟᱠᱟᱱᱟ, ᱱᱤᱭᱟᱹ ᱵᱷᱤᱛᱤᱨ ᱨᱮᱜᱮ ᱥᱮᱴᱮᱨ ᱦᱩᱭ ᱟᱠᱟᱱᱟ᱾ ᱛᱚ ᱱᱚᱜᱼᱚᱭ ᱨᱮᱥᱴ ᱠᱚ ᱦᱟᱛᱟᱣ ᱵᱟᱲᱟ ᱦᱚᱸ ᱵᱟᱝᱟ, ᱪᱮᱫ ᱦᱚᱸ ᱵᱟᱝᱟ, ᱦᱮᱡ ᱠᱟᱛᱮ ᱫᱚᱛᱚ ᱯᱮᱱᱴ ᱠᱚ ᱪᱮᱧᱡᱽ ᱠᱮᱜᱼᱟᱭ ᱠᱟᱹᱴᱤᱡ ᱪᱩᱞᱩᱝ, ᱛᱤ ᱠᱚ ᱡᱟᱸᱜᱟ ᱠᱚ ᱟᱹᱨᱩᱵ ᱠᱮᱫ ᱛᱮ ᱠᱟᱹᱢᱤ ᱪᱷᱩᱴᱟᱹᱣ ᱮᱱᱟᱭ᱾ ᱠᱟᱹᱢᱤ ᱪᱷᱩᱴᱟᱹᱣ ᱮᱱᱟ ᱵᱟᱝᱟ, ᱪᱷᱩᱴᱟᱹᱣ ᱦᱚᱪᱚ ᱠᱤᱫᱤᱧᱟᱭ, ᱱᱚᱝᱠᱟ ᱞᱟᱹᱭ ᱢᱮ᱾ ᱛᱚ ᱱᱚᱜᱼᱚᱭ ᱡᱮ ᱡᱚᱵᱮ ᱞᱮᱭ, ᱚᱱᱟᱜᱮ ᱱᱩᱭ ᱱᱤᱛᱚᱜ ᱢᱤᱫᱴᱮᱡ ᱢᱤᱫᱴᱮᱡ ᱛᱮ ᱥᱟᱯᱷᱟᱭᱮᱫ, ᱥᱟᱯᱷᱟᱜ ᱠᱟᱱᱟ ᱥᱮ? ᱪᱮᱫ ᱱᱚᱣᱟ ᱥᱚᱥᱛᱟ ᱛᱮ ᱟᱹᱜᱩ ᱠᱟᱢ ᱥᱮ? ᱥᱚᱥᱛᱟ ᱫᱚ ᱵᱟᱝᱟ᱾ ᱛᱟᱦᱞᱮ? ᱥᱚᱥᱛᱟ ᱢᱟᱱᱮ? ᱢᱟᱱᱮ ᱱᱚᱣᱟ ᱜᱟᱡᱚᱨ ᱫᱚ ᱥᱚᱥᱛᱟ ᱛᱮ ᱟᱨᱮ ᱦᱳᱭ, ᱢᱟᱱᱮ ᱩᱱᱠᱩ ᱟᱹᱨᱩᱵ ᱠᱟᱛᱮᱫ ᱮᱢ ᱞᱮᱠᱷᱟᱱ ᱠᱤᱞᱳ 40 ᱴᱟᱠᱟ, ᱟᱨ ᱱᱚᱝᱠᱟ ᱞᱚᱥᱚᱫ ᱞᱚᱥᱚᱫ ᱛᱟᱦᱮᱸ ᱞᱮᱠᱷᱟᱱ ᱠᱤᱞᱳ 25 ᱴᱟᱠᱟ᱾ ᱜᱟᱡᱚᱨ ᱯᱩᱨᱟᱹ ᱛᱟᱡᱟ ᱜᱮᱭᱟ, ᱵᱮᱥ ᱜᱮᱭᱟ, ᱚᱱᱟ ᱧᱮᱞ ᱫᱟᱲᱮᱭᱟᱜ ᱠᱟᱱᱟ ᱯᱮ, ᱯᱩᱨᱟᱹ ᱵᱮᱥ ᱜᱮᱭᱟ᱾ ᱚᱱᱠᱟ ᱦᱚᱸ ᱵᱟᱝᱟ ᱡᱮ ᱠᱷᱟᱨᱟᱯ ᱵᱟᱝ ᱠᱟᱱᱟ, ᱚᱱᱟ ᱧᱮᱞ ᱯᱮ, ᱯᱩᱨᱟᱹ ᱵᱮᱥ ᱜᱮᱭᱟ᱾ ᱢᱟᱱᱮ ᱤᱧ ᱚᱱᱟ ᱜᱮ ᱵᱟᱝ ᱵᱩᱡᱽ ᱫᱟᱲᱮᱭᱟᱜ ᱠᱟᱹᱱᱟᱹᱧ, ᱠᱷᱟᱹᱞᱤ ᱞᱚᱥᱚᱫ ᱞᱟᱴᱷᱟ ᱟᱠᱟᱱᱟ ᱵᱤᱞᱤ ᱞᱮᱠᱟ 15 ᱴᱟᱠᱟ ᱡᱟᱹᱥᱛᱤ᱾ ᱤᱧ 15 ᱴᱟᱠᱟ ᱪᱮᱫᱟᱜ ᱮᱢᱚᱜ ᱟᱹᱧ? ᱟᱵᱚ ᱨᱮᱸᱜᱮᱡ ᱦᱚᱲ ᱠᱟᱹᱴᱤᱡ ᱪᱩᱞᱩᱝ ᱱᱚᱣᱟ ᱠᱷᱟᱹᱞᱤ ᱟᱹᱨᱩᱵ᱾ ᱛᱮᱦᱮᱧ ᱟᱹᱨᱩᱵᱟᱜ ᱠᱟᱹᱱᱟᱹᱧ ᱛᱟᱦᱞᱮ᱾ ᱜᱩᱰ᱾ ᱛᱚ ᱟᱹᱨᱩᱵ ᱢᱮ, ᱱᱚᱣᱟ ᱟᱹᱨᱩᱵ ᱠᱚ ᱪᱟᱵᱟᱭ ᱢᱮ, ᱛᱟᱨᱯᱚᱨᱮ ᱜᱩᱪᱷᱟᱹᱭ ᱢᱮ᱾ ᱚᱱᱠᱟ ᱦᱚᱸ ᱤᱧ ᱠᱚᱢᱟᱨᱥ ᱥᱴᱩᱰᱮᱱᱴ ᱠᱟᱹᱱᱟᱹᱧ, ᱛᱚ ᱯᱨᱚᱯᱷᱤᱴ ᱞᱚᱥ ᱢᱟᱧ ᱵᱟᱲᱟᱭ ᱜᱤᱭᱟᱹᱧ ᱥᱮ᱾ ᱟᱨ ᱱᱤᱛᱚᱜ ᱱᱚᱜᱼᱚ ᱱᱟ ᱢᱤᱫᱴᱤᱡ ᱟᱹᱜᱩ ᱠᱟᱜ ᱟᱹᱧ᱾ ᱱᱚᱣᱟ ᱫᱚ ᱵᱟᱫᱟᱢ ᱠᱟᱱ ᱛᱟᱹᱞᱤᱧᱟ, ᱢᱤᱫᱴᱤᱡ ᱵᱷᱟᱡᱟ ᱵᱟᱫᱟᱢ ᱜᱮ᱾ ᱦᱮᱸ, ᱥᱚᱦᱟᱜᱤ᱾ ᱮ, ᱵᱟᱰᱟᱭᱟᱢ, ᱱᱚᱣᱟ ᱨᱮ 5 ᱴᱟᱠᱟ ᱵᱟᱲᱦᱟᱣ ᱠᱮᱜᱼᱟ ᱠᱚ᱾ ᱦᱮᱸ, ᱦᱮᱸ᱾ 95 ᱠᱮᱜᱼᱟ ᱠᱚ᱾ ᱦᱮᱸ᱾ ᱳ᱾ ᱟᱨ ᱢᱤᱫᱴᱤᱡ ᱫᱚᱠᱟᱱ ᱠᱷᱚᱱ ᱧᱮᱞ ᱦᱩᱭᱩᱜ ᱛᱟᱞᱟᱝᱟ᱾ ᱢᱟᱱᱮ, ᱱᱚᱣᱟ ᱨᱮ ᱩᱱᱤ ᱞᱟᱹᱭᱮᱜᱼᱟ ᱠᱚ ᱫᱟᱢ ᱵᱟᱲᱦᱟᱣᱮᱱᱟ᱾ ᱤᱧ ᱵᱟᱝ ᱵᱩᱡᱷᱟᱹᱣ ᱠᱟᱱᱟ, ᱵᱟᱫᱟᱢ ᱛᱷᱚᱲᱟ ᱱᱟ ᱡᱟᱹᱥᱛᱤ ᱥᱚᱯᱞᱟᱭᱮᱱᱟ ᱥᱮ? ᱟᱪᱪᱷᱟ, ᱪᱮᱫ ᱪᱚᱸᱫᱟ ᱟᱠᱟᱫ ᱟᱢ ᱪᱤᱴᱟᱹ ᱟᱠᱟᱫ? ᱪᱚᱞᱚ, ᱪᱚᱞᱚ, ᱤᱧ ᱜᱮ ᱢᱮᱛᱟ ᱦᱚᱪᱚ ᱠᱟᱹᱫᱤᱧ, ᱛᱮᱦᱮᱧ ᱫᱚ ᱱᱚᱣᱟ ᱪᱚᱸᱫᱟᱭ ᱛᱟᱞᱟᱝ ᱢᱮ ᱟᱨ ᱦᱟᱱᱟ ᱨᱟᱯᱟᱜ ᱛᱟᱞᱟᱝ ᱢᱮ᱾ ᱜᱚᱨᱢᱟ ᱜᱚᱨᱚᱢ ᱯᱩᱨᱟᱹ ᱛᱮᱦᱮᱧ ᱢᱟ ᱯᱩᱨᱟᱹ᱾ ᱱᱩᱭ ᱫᱚ ᱵᱮᱪᱟᱨᱟ ᱵᱟᱭ ᱡᱚᱢᱟ, ᱵᱟᱝ ᱡᱚᱢ ᱦᱚᱪᱚ ᱫᱚ᱾ ᱟᱪᱪᱷᱟ, ᱮᱢᱟᱢᱤᱧ, ᱮᱢᱟᱢᱤᱧ, ᱵᱟᱠᱷᱟᱱ ᱤᱧᱟᱹᱜ ᱞᱟᱡ ᱜᱮ ᱦᱟᱹᱥᱩᱭᱟ ᱱᱟᱦᱟᱜ᱾ ᱵᱟᱝᱟ, ᱵᱟᱝ ᱡᱚᱢᱟᱹᱧ, ᱰᱟᱭᱮᱴ ᱨᱮ ᱢᱮᱱᱟᱹᱧᱟ᱾ ᱟᱨ ᱵᱤᱦᱟᱭᱤᱱᱰ ᱫᱟ ᱥᱤᱱ, ᱟᱯᱮ ᱫᱮᱥᱮ ᱥᱮ, ᱫᱮᱥᱮ ᱥᱮ᱾ ᱟᱪᱪᱷᱟ, ᱴᱷᱤᱠ ᱜᱮᱭᱟ, ᱱᱩᱭ ᱪᱚᱸᱫᱟ ᱦᱚᱪᱚ ᱟᱨ ᱯᱮ, 5 ᱢᱤᱱᱤᱴ ᱵᱷᱤᱛᱨᱤ ᱜᱮ ᱦᱩᱭᱩᱜᱼᱟ᱾ ᱱᱚᱣᱟ ᱟᱪᱪᱷᱟ, ᱛᱚᱵᱮ᱾ ᱨᱟᱯᱟ ᱨᱟᱯᱟ ᱛᱮᱜᱮ ᱚᱱᱟ ᱦᱩᱭᱩᱜᱼᱟ᱾ ᱟᱪᱪᱷᱟ, ᱟᱪᱪᱷᱟ, ᱤᱧ ᱦᱚᱸ ᱨᱮᱸᱜᱮᱡ ᱪᱟᱵᱟ ᱠᱟᱹᱫᱤᱧᱟ ᱫᱚᱢᱮ ᱜᱮ᱾ ᱟᱢ ᱪᱚᱸᱫᱟ, ᱪᱚᱸᱫᱟ, ᱛᱟᱨᱯᱚᱨ ᱟᱢ ᱡᱚᱢᱟᱜ ᱠᱚ ᱮᱢᱟᱢ ᱠᱟᱹᱱᱟᱹᱧ᱾ ᱦᱳᱭ, ᱦᱳᱭ, ᱦᱳᱭ᱾ ᱪᱚᱞᱚ᱾ ᱯᱩᱨᱟᱹ ᱩᱞᱤ ᱫᱟᱜ ᱠᱚ ᱚᱰᱚᱠ ᱩᱛᱟᱹᱨᱚᱜ ᱠᱟᱱᱟ᱾ ᱢᱟᱱᱮ, ᱰᱟᱭᱮᱴ ᱠᱚ ᱢᱟᱨᱚ ᱜᱚᱞᱤ᱾ ᱰᱮᱞᱤ ᱜᱮ ᱞᱟᱹᱭᱮᱜᱼᱟᱭ, "ᱰᱟᱭᱮᱴ ᱠᱚ ᱢᱟᱨᱚ ᱜᱚᱞᱤ, ᱰᱟᱭᱮᱴ ᱠᱚ ᱢᱟᱨᱚ ᱜᱚᱞᱤ᱾" ᱢᱟᱱᱮ, ᱡᱚᱛᱚ ᱵᱷᱤᱰᱤᱭᱳ ᱨᱮᱜᱮ ᱰᱟᱭᱮᱴ ᱠᱚ ᱢᱟᱨᱚ ᱜᱚᱞᱤ᱾ ᱟᱨᱮ, ᱟᱢ ᱫᱚ ᱰᱟᱭᱮᱴ ᱨᱮᱱᱟᱜ ᱫᱚᱨᱠᱟᱨ ᱵᱟᱹᱱᱩᱜᱼᱟ, ᱟᱢ ᱮᱠᱫᱚᱢ ᱴᱷᱤᱠ ᱴᱷᱟᱠ ᱜᱮᱭᱟᱢ ᱯᱩᱨᱟᱹ᱾ ᱟᱢᱟᱜ ᱦᱚᱲᱢᱚ ᱤᱧ ᱫᱚ ᱮᱠᱪᱩᱭᱮᱞᱤ ᱩᱱᱤ ᱜᱚᱲᱚ ᱜᱮ ᱪᱟᱞᱟᱜ ᱠᱟᱹᱱᱟᱹᱧ᱾ ᱮᱠᱪᱩᱭᱮᱞᱤ ᱤᱧ ᱫᱚ ᱵᱟᱝ, ᱯᱨᱚᱛᱷᱚᱢ ᱠᱷᱚᱱ ᱜᱮ ᱢᱟᱱᱟ ᱠᱟᱹᱧ, ᱤᱧ ᱫᱚ ᱵᱟᱝ ᱠᱚᱨᱟᱣᱟᱹᱧ᱾ ᱠᱤᱱᱛᱩ ᱩᱱᱤ ᱪᱟᱞᱟᱜ ᱜᱮᱭᱟᱭ, ᱢᱳᱴᱤᱵᱷᱮᱴ ᱦᱚᱪᱚᱧ ᱜᱮᱭᱟᱭ, ᱤᱧ ᱦᱚᱸ ᱪᱟᱞᱟᱜ ᱠᱟᱛᱮ ᱠᱚᱨᱟᱣ ᱦᱚᱪᱚᱧ ᱜᱮᱭᱟᱭ᱾ ᱮᱠᱥᱟᱨᱥᱟᱭᱤᱡᱽ ᱨᱮᱭᱟᱜ ᱠᱟᱛᱷᱟ ᱞᱟᱹᱭ ᱠᱮᱜᱼᱟᱢ ᱠᱤ? ᱦᱳᱭ, ᱮᱠᱪᱩᱭᱮᱞᱤ ᱩᱱᱤ ᱫᱚ ᱡᱤᱢ ᱨᱮ ᱮᱭ ᱠᱟᱨᱚᱱ ᱛᱮ ᱪᱟᱞᱟᱜ ᱠᱟᱱᱟᱭ, ᱤᱧ ᱜᱚᱲᱚ ᱞᱟᱹᱜᱤᱫ᱾ ᱟᱨ ᱥᱟᱶᱛᱮ ᱟᱡᱟᱜ ᱦᱚᱸ ᱦᱮᱞᱛᱷ ᱵᱮᱥ ᱛᱟᱦᱮᱱᱟ, ᱟᱡᱟᱜ ᱦᱚᱸ ᱠᱟᱹᱴᱤᱡ ᱦᱟᱞᱠᱟ ᱦᱟᱞᱠᱟ ᱵᱚᱰᱤ ᱩᱰᱩᱠᱚᱜ ᱠᱟᱱᱟ᱾ ᱛᱚ ᱮᱯ ᱠᱚ ᱧᱮᱞᱚᱜᱼᱟ, ᱥᱤᱠᱥ ᱯᱮᱠ ᱮᱯ, ᱡᱮᱴᱟ ᱵᱟᱝ ᱦᱩᱭᱩᱜᱼᱟ ᱛᱤᱥ ᱦᱚᱸ, ᱛᱟᱣ ᱚᱱᱟ ᱟᱥᱟ ᱨᱮ ᱪᱟᱞᱟᱜ ᱠᱟᱱᱟ᱾ ᱱᱚᱣᱟ ᱠᱚ ᱡᱚᱢ ᱠᱟᱛᱮ ᱥᱤᱠᱥ ᱯᱮᱠ ᱮᱯ ᱵᱮᱱᱟᱭᱟ ᱱᱩᱭ, ᱟᱨ ᱡᱩᱫᱤ ᱦᱩᱭᱩᱜᱼᱟ ᱚᱱᱟ, ᱛᱟᱦᱞᱮ ᱱᱤᱦᱟᱹᱛ ᱟᱯᱮ ᱥᱟᱶᱛᱮ ᱥᱮᱭᱟᱨ ᱯᱮᱭᱟᱭ ᱱᱟᱦᱟᱜ᱾ ᱟᱭᱳ᱾ ᱥᱮᱭᱟᱨ ᱯᱤᱧ᱾ ᱟᱨ ᱦᱳᱭ, ᱛᱮᱦᱮᱧᱟᱜ ᱢᱮᱱᱩ ᱨᱮᱢᱟ ᱢᱮᱱᱟᱜ ᱜᱮᱭᱟ ᱱᱚᱣᱟ ᱢᱩᱱᱜᱟᱹ ᱟᱲᱟᱜ ᱵᱷᱟᱡᱟ, ᱱᱚᱣᱟ ᱫᱚ ᱵᱮᱸᱜᱟᱲ ᱨᱟᱯᱟᱜ, ᱟᱨ ᱱᱚᱣᱟ ᱫᱚ ᱦᱩᱭᱩᱜ ᱠᱟᱱᱟ ᱪᱤᱠᱮᱱ᱾ ᱵᱷᱟᱹᱵᱤ ᱛᱟᱦᱮᱱᱤᱧ ᱵᱷᱟᱡᱟ ᱵᱮᱱᱟᱣ ᱠᱮ, ᱠᱤᱱᱛᱩ ᱚᱱᱟᱨᱮ ᱥᱩᱱᱩᱢ ᱢᱮᱱᱟᱜᱼᱟ, ᱡᱮᱦᱮᱛᱩ ᱰᱟᱭᱮᱴ ᱤᱧ ᱮᱯᱥ ᱠᱚ ᱚᱰᱚᱠ ᱦᱩᱭᱩᱜ ᱛᱤᱧᱟ, ᱛᱚ ᱚᱱᱟ ᱠᱷᱟᱹᱛᱤᱨ ᱛᱮ ᱵᱮᱸᱜᱟᱲ ᱫᱚ ᱵᱟᱝ ᱵᱷᱟᱡᱟ ᱞᱤᱧ, ᱵᱮᱸᱜᱟᱲ ᱫᱚ ᱟᱡ ᱞᱟᱹᱜᱤᱫ ᱨᱟᱯᱟᱜ ᱟᱠᱟᱫᱤᱧ᱾ ᱟᱢ ᱛᱮᱫ ᱟᱞᱚᱢ ᱩᱞᱤ ᱫᱟᱜ ᱡᱚᱨᱚᱭᱟ᱾ ᱡᱚᱛᱚ ᱦᱚᱲ ᱡᱚᱢ᱾ ᱠᱟᱹᱴᱤᱡ ᱪᱩᱞᱩᱝ ᱜᱤᱰᱤ ᱠᱟᱜ ᱢᱮ᱾ ᱟᱨᱮ, ᱮᱢᱱᱤ ᱵᱚᱞ᱾ ᱟᱪᱪᱷᱟ, ᱴᱷᱤᱠ ᱜᱮᱭᱟ, ᱱᱩᱭ ᱫᱚ ᱵᱟᱵᱚᱱ ᱰᱤᱥᱴᱟᱵ ᱮᱭᱟ᱾ ᱥᱟᱱᱛᱤ ᱢᱚᱱᱮ ᱛᱮ ᱠᱟᱹᱴᱤᱡ ᱡᱚᱢ ᱦᱚᱪᱚᱭᱟ ᱵᱚᱱ, ᱠᱟᱨᱚᱱ ᱟᱹᱰᱤ ᱫᱤᱱ ᱠᱷᱚᱱ ᱱᱚᱝᱠᱟ ᱡᱚᱢᱟᱜ ᱠᱚ ᱵᱟᱭ ᱧᱟᱢᱮᱜᱼᱟ, ᱚᱲᱟᱜ ᱨᱮᱱᱟᱜ ᱡᱚᱢᱟᱜ ᱠᱚ, ᱡᱟ ᱦᱳᱴᱮᱞ ᱢᱳᱴᱮᱞ ᱠᱚᱨᱮ ᱜᱮ ᱡᱚᱢ ᱟᱠᱟᱭ᱾ ᱟᱨ ᱱᱚᱝᱠᱟ ᱚᱲᱟᱜ ᱨᱮᱱᱟᱜ ᱯᱩᱨᱟᱹ ᱡᱮᱴᱟ ᱟᱵᱚ ᱤᱭᱩᱡᱩᱣᱟᱞᱤ ᱤᱱᱰᱤᱭᱟᱱ ᱦᱚᱲ ᱡᱚᱢ ᱜᱮᱭᱟ ᱵᱚᱱ᱾ ᱤᱧ ᱥᱚᱛᱭᱚ ᱠᱟᱛᱷᱟ ᱞᱟᱹᱭ, ᱤᱧ ᱦᱳᱴᱮᱞ ᱴᱳᱴᱟᱞᱤ ᱵᱟᱝ ᱠᱩᱥᱤᱭᱟᱜ ᱜᱤᱧ᱾ ᱢᱟᱱᱮ, ᱮᱠ ᱛᱚ ᱯᱩᱭᱥᱟᱹ ᱟᱨ ᱚᱱᱟ ᱥᱟᱴᱤᱥᱯᱷᱮᱠᱥᱚᱱ ᱵᱟᱝ ᱛᱟᱦᱮᱱᱟ᱾ ᱡᱮᱢᱱᱤ ᱱᱚᱜᱼᱚᱭ ᱯᱤᱥ, ᱢᱟᱱᱮ ᱢᱤᱱᱤᱢᱟᱢ 10ᱴᱤ ᱜᱟᱱ ᱤᱧ ᱯᱤᱥ ᱧᱟᱢᱤᱧ, ᱢᱚᱱᱮ ᱵᱷᱚᱨᱟ ᱠᱟᱛᱮ ᱡᱚᱢᱤᱧ᱾ ᱦᱟᱸᱰᱮ ᱵᱟᱨᱭᱟ ᱜᱮ ᱯᱮᱭᱟ᱾ ᱚᱱᱟ ᱦᱚᱸ ᱟᱠᱚᱣᱟᱜ ᱤᱪᱪᱷᱟ ᱢᱚᱛᱚ᱾ ᱦᱳᱭ, ᱱᱚᱰᱮ ᱤᱧ ᱤᱪᱪᱷᱟ ᱛᱮᱜᱮ ᱠᱤᱨᱤᱧ ᱠᱟᱛᱮ ᱟᱹᱜᱩ ᱠᱟᱹᱧ᱾ ᱛᱚ ᱪᱚᱞᱚ᱾ ᱵᱟᱯ ᱨᱮ ᱵᱟᱯ, ᱵᱷᱟᱹᱵᱤ ᱞᱮᱭᱟᱹᱧ ᱠᱟᱹᱴᱤᱡ ᱪᱩᱞᱩᱝ ᱤᱛᱟᱹ ᱫᱤᱧᱟᱭ, ᱟᱨ ᱧᱮᱞ ᱛᱟᱵᱚᱱ ᱯᱮ ᱯᱩᱨᱟᱹ ᱛᱷᱟᱹᱨᱤ ᱥᱟᱯᱷᱟ᱾ ᱱᱚᱣᱟ ᱜᱮ ᱫᱩᱞᱟᱹᱲ᱾ ᱤᱧ ᱧᱮᱞᱮᱫ ᱛᱟᱦᱮᱱᱤᱧ ᱡᱮ ᱟᱢ ᱤᱧ ᱞᱟᱹᱜᱤᱫ ᱥᱟᱨᱮᱡ ᱤᱧᱟᱢ ᱥᱮ ᱟᱢᱟᱜ ᱵᱟᱝ᱾ ᱫᱩᱞᱟᱹᱲ ᱦᱚᱸ ᱤᱧ ᱦᱚᱸ ᱫᱚᱦᱚ ᱠᱟᱹᱧ᱾ ᱦᱮᱞᱟ᱾ ᱢᱟᱱᱮ ᱤᱧᱟᱹᱜ ᱵᱷᱟᱜᱽ ᱦᱚᱸ ᱟᱢ ᱦᱚᱸ ᱡᱚᱢ ᱟᱠᱟᱫ᱾ ᱤᱧ ᱡᱚᱢ ᱟᱠᱟᱫ᱾ ᱱᱚᱣᱟ ᱫᱚ ᱟᱢᱟᱜ ᱵᱷᱟᱜᱽ᱾ ᱤᱧ ᱡᱚᱢ ᱠᱮᱜ ᱢᱟᱱᱮ ᱟᱢ ᱡᱚᱢ ᱠᱮᱜ ᱟᱢ᱾ ᱚᱱᱠᱟ ᱜᱮ ᱫᱩᱞᱟᱹᱲ᱾ ᱡᱚᱛᱚ ᱡᱚᱢ ᱪᱟᱵᱟ ᱟᱠᱟᱫ᱾ ᱱᱤᱛᱚᱜ ᱚᱠᱟᱨᱮ ᱠᱤ ᱟᱨ ᱮᱯᱥ ᱚᱰᱚᱠᱚᱜᱼᱟ? ᱟᱨ ᱮᱯᱥ ᱫᱚ ᱟᱞᱚᱢ ᱟᱥᱟᱭᱟ᱾ ᱮᱯᱥ ᱫᱚ ᱵᱟᱝ ᱩᱰᱩᱠᱚᱜᱼᱟ, ᱚᱱᱟ ᱞᱟᱡ ᱜᱮ ᱩᱰᱩᱠᱚᱜᱼᱟ᱾ ᱱᱤᱛᱚᱜ ᱵᱩᱡᱷᱟᱹᱣ ᱠᱤᱧ ᱡᱮ ᱵᱟᱯᱞᱟ ᱯᱚᱨᱮ ᱪᱮᱫᱟᱜ ᱢᱚᱴᱟᱯᱟ ᱦᱩᱭᱩᱜ ᱜᱮᱭᱟ ᱠᱚ ᱠᱤ ᱞᱟᱡ ᱚᱰᱚᱠᱚᱜ ᱜᱮ᱾ ᱵᱟᱹᱦᱩ ᱛᱟᱵᱚᱱ ᱡᱩᱫᱤ ᱱᱚᱝᱠᱟ ᱵᱮᱥ ᱵᱮᱥ ᱪᱚᱸᱫᱟᱭ ᱛᱟᱵᱚᱱᱟᱭ, ᱟᱨ ᱠᱤ ᱟᱯᱮ ᱠᱤ ᱰᱟᱭᱮᱴ ᱫᱟᱲᱮᱭᱟᱜᱼᱟ ᱯᱮ? ᱯᱩᱨᱟᱹ ᱯᱷᱟᱴᱟᱯᱷᱟᱴᱤ ᱦᱩᱭ ᱞᱮᱱᱟ᱾ ᱛᱟᱣ ᱛᱚ ᱱᱮᱛᱟᱨ ᱫᱤᱱ ᱠᱟᱹᱴᱤᱡ ᱢᱚᱴᱟ ᱤᱫᱤᱜ ᱟᱹᱞᱤᱧ, ᱚᱱᱟ ᱠᱷᱟᱹᱛᱤᱨ ᱛᱮ ᱩᱞᱴᱟᱹ ᱯᱟᱞᱴᱟ ᱵᱟᱝ ᱪᱚᱸᱫᱟᱭ ᱜᱤᱧ᱾ ᱵᱟᱠᱷᱟᱱ ᱵᱷᱟᱹᱵᱤ ᱢᱮ, ᱨᱟᱭᱜᱟᱰᱟ ᱨᱮ ᱚᱱᱟ ᱴᱟᱭᱤᱢ ᱨᱮ ᱵᱞᱚᱜ ᱜᱮ ᱵᱟᱝ ᱵᱮᱱᱟᱣ ᱠᱟᱹᱧ᱾ ᱚᱱᱟ ᱴᱟᱭᱤᱢ ᱨᱮ ᱪᱚᱸᱫᱟ ᱪᱮᱠᱟ ᱠᱚᱨᱟᱣᱮᱫ ᱛᱟᱦᱮᱱᱤᱧ, ᱨᱮᱥᱴᱩᱨᱮᱱᱴ ᱯᱷᱮᱞ ᱱᱟ᱾ ᱟᱨ ᱤᱧ ᱡᱚᱢ ᱦᱚᱲ, ᱢᱟᱱᱮ ᱥᱮᱛᱟᱜ ᱵᱮᱲᱟ ᱢᱤᱫᱴᱤᱡ ᱟᱭᱴᱮᱢ, ᱛᱤᱠᱤᱱ ᱵᱮᱲᱟ ᱢᱤᱫᱴᱤᱡ ᱟᱭᱴᱮᱢ, ᱦᱩᱭᱩᱜ ᱠᱟᱱᱟ ᱢᱤᱫᱴᱮᱱ ᱤᱵᱷᱤᱱᱤᱝ ᱨᱮ ᱢᱤᱫᱴᱤᱡ ᱥᱱᱮᱠ ᱦᱩᱰᱤᱧ ᱥᱟ, ᱟᱨ ᱵᱟᱠᱷᱟᱱ ᱫᱚ ᱰᱟᱭᱨᱮᱠᱴ ᱰᱤᱱᱟᱨ᱾ ᱳ ᱦᱟᱭ᱾ ᱱᱤᱛᱚᱜ ᱫᱚ ᱡᱚᱢ ᱠᱮᱜᱼᱟᱭ, ᱱᱤᱛᱚᱜ ᱫᱚ ᱡᱟᱹᱯᱤᱫᱟᱭ ᱟᱨ ᱵᱟᱵᱚᱱ ᱰᱤᱥᱴᱟᱵ ᱮᱭᱟ᱾ ᱪᱚᱞᱚ ᱪᱚᱞᱚ, ᱡᱟᱹᱯᱤᱫ ᱢᱮ ᱡᱚᱢ ᱵᱟᱲᱟ ᱠᱟᱛᱮ᱾ ᱦᱮᱞᱳ, ᱦᱮᱞᱳ, ᱫᱟᱠᱟ ᱡᱚᱢ ᱯᱚᱨᱮ ᱪᱤᱠᱟᱹᱭᱮᱫ ᱛᱟᱦᱮᱱᱮᱢ? ᱫᱟᱠᱟ ᱡᱚᱢ ᱯᱚᱨᱮ ᱚᱠᱟᱨᱮ ᱛᱟᱦᱮᱸ ᱞᱮᱱᱟᱢ? ᱟᱵᱟᱨ ᱱᱚᱣᱟ ᱫᱚ ᱪᱤᱠᱟᱹᱭᱮᱫ ᱟᱢ? ᱛᱤᱱᱟᱹᱜ ᱡᱟᱹᱯᱤᱫᱟᱢ ᱫᱤᱱ ᱨᱮ, ᱛᱤᱱᱟᱹᱜ ᱡᱟᱹᱯᱤᱫᱟᱢ? ᱱᱤᱛᱚᱜ ᱫᱚ ᱡᱟᱹᱯᱤᱫ ᱚᱠᱛᱚ᱾ ᱦᱮᱸ᱾ ᱦᱮᱸ᱾ ᱚᱱᱟ ᱴᱟᱭᱤᱢ ᱨᱮᱫᱚᱧ ᱜᱩᱲᱫᱟᱹ ᱞᱮᱱᱤᱧ᱾ ᱟᱨ ᱜᱩᱲᱫᱟᱹ ᱜᱩᱲᱫᱟᱹ ᱛᱮ ᱛᱤᱨᱮ ᱵᱮᱨᱮᱫ ᱟᱠᱟᱱᱟᱢ? 8ᱴᱟ ᱨᱮ᱾ ᱟᱨ ᱱᱤᱛᱚᱜ ᱟᱵᱟᱨ ᱡᱟᱹᱯᱤᱫᱟᱢ? ᱦᱮᱸ᱾ ᱱᱤᱛᱚᱜ ᱵᱟᱡᱟᱜ ᱠᱟᱱᱟ, ᱧᱮᱞ ᱛᱟᱵᱚᱱ ᱯᱮ, 11ᱴᱟ᱾ ᱟᱨ ᱱᱤᱛᱚᱜ ᱩᱱᱤ ᱡᱟᱹᱯᱤᱫ ᱞᱟᱹᱜᱤᱫ, ᱚᱱᱟ ᱠᱷᱟᱹᱛᱤᱨ ᱵᱮᱰ ᱯᱷᱮᱰ ᱡᱚᱛᱚ ᱴᱷᱤᱠ ᱴᱷᱟᱠ ᱦᱩᱭ ᱪᱟᱵᱟ ᱟᱠᱟᱭ᱾ ᱱᱤᱛᱚᱜ ᱢᱚᱥᱟᱨᱤ ᱠᱚ ᱠᱷᱟᱪᱟ ᱦᱩᱭ ᱠᱮᱜᱼᱟ, ᱱᱤᱛᱚᱜ ᱡᱟᱹᱯᱤᱫ ᱞᱟᱹᱜᱤᱫ ᱵᱚᱞᱚᱱᱟᱭ᱾ ᱟᱫᱚ ᱵᱟᱢ ᱨᱚᱯᱚᱲᱟᱢ ᱠᱤ? ᱟᱫᱚ ᱨᱚᱯᱚᱲ ᱞᱟᱹᱜᱤᱫ ᱫᱚ ᱫᱟᱲᱮ ᱵᱟᱹᱪᱩᱜ᱾ ᱱᱚᱝᱠᱟ ᱫᱚ ᱪᱮᱫ? ᱟᱨᱮ ᱠᱟᱹᱴᱤᱡ ᱜᱩᱰ ᱱᱟᱭᱤᱴ ᱫᱚ ᱞᱟᱹᱭ ᱦᱚᱴᱚ ᱠᱚᱢᱮ᱾ ᱢᱟ ᱛᱚᱵᱮ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱛᱮᱦᱮᱧ ᱫᱚ ᱞᱟᱸᱜᱟ ᱪᱟᱵᱟ ᱟᱠᱟᱱᱟᱹᱧ᱾ ᱟᱨ ᱩᱱᱤ ᱜᱮ ᱨᱚᱯᱚᱲ ᱮᱱᱟ᱾ ᱮᱠᱪᱩᱭᱮᱞᱤ ᱪᱮᱫ ᱞᱟᱹᱭ ᱜᱮᱭᱟ ᱠᱚ, ᱠᱟᱹᱴᱤᱡ ᱪᱩᱞᱩᱝ ᱡᱤᱢ ᱨᱮ ᱠᱟᱹᱴᱤᱡ ᱪᱩᱞᱩᱝ ᱣᱟᱨᱠᱟᱣᱩᱴ ᱡᱟᱹᱥᱛᱤᱜ ᱠᱟᱱᱟ ᱟᱨ ᱥᱟᱶᱛᱮ ᱠᱟᱹᱢᱤ᱾ ᱛᱚ ᱦᱳᱭ᱾ ᱯᱩᱨᱟᱹ ᱴᱟᱭᱟᱨᱰ ᱛᱟᱦᱮᱱ ᱠᱟᱹᱱᱟᱹᱧ, ᱯᱩᱨᱟᱹ ᱞᱟᱸᱜᱟ᱾ ᱛᱟᱨᱯᱚᱨᱮ ᱫᱚ ᱟᱪᱪᱷᱟ᱾ ᱥᱚᱠᱛᱚ ᱛᱤᱠᱤᱱ ᱵᱮᱲᱟ ᱡᱮ ᱡᱚᱢ ᱞᱤᱧ, ᱚᱱᱟ ᱡᱚᱢ ᱨᱮ ᱤᱱᱟᱹᱝ ᱡᱮ ᱟᱦᱟ, ᱯᱩᱨᱟᱹ ᱮᱠᱟᱛᱨᱮ ᱡᱟᱹᱯᱤᱫ ᱟᱠᱟᱹᱧ᱾ ᱦᱳᱭ, ᱟᱨ ᱱᱤᱛᱚᱜ ᱡᱚᱢ ᱦᱚᱸ ᱵᱟᱭ ᱡᱚᱢ ᱞᱮᱜᱼᱟᱭ᱾ ᱦᱳᱭ, ᱱᱤᱛᱚᱜ ᱫᱚ ᱵᱟᱝ ᱡᱚᱢ ᱞᱤᱧ᱾ ᱚᱱᱟ ᱴᱟᱭᱤᱢ ᱨᱮᱜᱮ ᱵᱮᱥ ᱞᱮᱠᱟ ᱡᱚᱢ ᱟᱠᱟᱧ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ ᱞᱤᱧ᱾ ᱩᱱᱤ ᱫᱚ ᱵᱟᱝ ᱢᱩᱪᱟᱹᱫ ᱦᱚᱪᱚᱧ, ᱤᱧ ᱜᱮ ᱢᱩᱪᱟᱹᱫᱟᱹᱧ᱾ ᱫᱮᱠᱷᱟ ᱟᱵᱚᱱᱟ ᱱᱮᱠᱥᱴ ᱵᱷᱤᱰᱤᱭᱳ ᱨᱮ, ᱟᱨ ᱢᱤᱫᱴᱤᱡ ᱵᱞᱚᱜ ᱨᱮ ᱱᱟᱣᱟ ᱵᱷᱤᱰᱤᱭᱳ ᱢᱤᱫᱴᱤᱡ ᱟᱹᱜᱩ ᱠᱟᱛᱮ ᱦᱤᱡᱩᱜ ᱟᱹᱞᱤᱧ᱾ ᱛᱚ ᱱᱚᱝᱠᱟ ᱜᱮ ᱥᱟᱶᱛᱮ ᱛᱟᱦᱮᱱ ᱛᱟᱵᱚᱱ ᱯᱮ, ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱞᱤᱧ ᱯᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱛᱮᱦᱮᱧ ᱟᱢᱟᱜ ᱮᱱᱟᱨᱡᱤ ᱧᱮᱞᱛᱮ ᱵᱟᱝ ᱵᱩᱡᱷᱟᱹᱣ ᱞᱮᱱᱟ ᱡᱮ ᱞᱟᱸᱜᱟ ᱢᱮᱱᱟᱜ ᱢᱮᱭᱟ᱾ ᱱᱤᱛᱚᱜ ᱫᱚ ᱱᱚᱣᱟ ᱳᱵᱷᱟᱨ ᱮᱠᱴᱤᱝ ᱮᱱᱟ, ᱳᱵᱷᱟᱨ ᱮᱠᱴᱤᱝ ᱮᱱᱟ ᱱᱚᱣᱟ ᱫᱚ ᱠᱟᱹᱴᱤᱡ᱾ ᱠᱟᱨᱚᱱ ᱞᱟᱸᱜᱟ ᱨᱮᱫᱚ ᱯᱩᱨᱟᱹ ᱵᱩᱡᱷᱟᱹᱜ ᱜᱮᱭᱟ ᱥᱮ ᱞᱟᱸᱜᱟᱜ ᱠᱟᱱᱟᱢ᱾ ᱟᱫᱚ ᱫᱟᱲᱮ ᱵᱟᱹᱪᱩᱜ᱾ ᱟᱦᱟ ᱦᱟ ᱦᱟ᱾ ᱟᱨ ᱩᱱᱤ ᱡᱮ ᱧᱮᱞᱮ ᱠᱟᱱᱟ ᱯᱮ, ᱱᱚᱣᱟ ᱵᱮᱰᱥᱤᱴ, ᱱᱚᱣᱟ ᱫᱚ ᱢᱟᱱᱮ ᱩᱫᱽᱜᱟᱹᱨ ᱫᱤᱱ ᱦᱩᱭ, ᱨᱟᱵᱟᱝ ᱫᱤᱱ ᱦᱩᱭᱮᱱ, ᱟᱨ ᱫᱟᱜ ᱡᱟᱹᱯᱩᱫ ᱫᱤᱱ, ᱩᱱᱤ ᱫᱚ ᱯᱨᱚᱛᱮᱠ ᱫᱤᱱ ᱜᱮ ᱞᱟᱜᱟᱜ ᱜᱮ ᱛᱟᱭᱟ᱾ ᱩᱱᱤ ᱵᱮᱰᱥᱤᱴ ᱪᱷᱟᱲᱟ ᱵᱟᱭ ᱡᱟᱹᱯᱤᱫ ᱫᱟᱲᱮᱭᱟᱜᱼᱟ᱾ ᱟᱨ ᱚᱱᱛᱮ ᱨᱮ ᱧᱮᱞ ᱛᱟᱵᱚᱱ ᱯᱮ, ᱯᱟᱝᱠᱷᱟ ᱠᱚ ᱵᱟᱭ ᱪᱟᱹᱞᱩ ᱠᱟᱭ᱾ ᱛᱚ ᱱᱚᱝᱠᱟ ᱴᱚᱨᱪᱟᱨᱤᱧ ᱠᱟᱱᱟᱭ, ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱴᱚᱨᱪᱟᱨ ᱨᱮ ᱛᱟᱦᱮᱸ ᱦᱩᱭᱩᱜ ᱠᱟᱱᱟ ᱱᱩᱭ ᱥᱟᱞᱟᱜ᱾ ᱮᱥᱤ ᱞᱟᱜᱟ ᱠᱟᱹᱫᱤᱧ᱾ ᱮᱥᱤ? ᱮᱥᱤ᱾ ᱦᱳᱭ, ᱱᱚᱜᱼᱚᱭ ᱠᱷᱩᱞᱟ ᱠᱷᱩᱞᱟ ᱮᱥᱤ ᱦᱤᱡᱩᱜ ᱠᱟᱱᱟ ᱯᱩᱨᱟᱹ ᱱᱚᱰᱮ ᱠᱷᱚᱱ᱾ ᱪᱚᱞᱚ, ᱴᱟᱴᱟ᱾ ᱴᱟᱴᱟ᱾